ᱦᱟᱭ ᱥᱳ ᱜᱟᱭᱤᱥ, ᱛᱚ ᱯᱷᱟᱭᱱᱟᱞᱤ ᱱᱤᱛᱚᱜ ᱟᱞᱮ ᱡᱟᱦᱟᱸ ᱫᱚ ᱠᱷᱚᱲᱜᱚᱯᱩᱨ ᱨᱮᱞᱣᱮ ᱥᱴᱮᱥᱚᱱ ᱨᱮ ᱢᱮᱱᱟᱜ ᱞᱮᱭᱟ᱾ ᱛᱚ ᱵᱟᱲᱟᱭ ᱜᱮᱭᱟᱵᱚᱱ ᱡᱟᱦᱟᱸ ᱫᱚ ᱜᱟᱯᱟ 30ᱥᱮ ᱡᱩᱱ, ᱡᱟᱦᱟᱸ ᱫᱚ ᱟᱵᱚᱣᱟᱜ ᱟᱹᱰᱤ ᱢᱟᱨᱟᱝ ᱟᱜᱟᱢ ᱱᱟᱜᱟᱢ ᱡᱚᱲᱟᱣ ᱢᱮᱱᱟᱜᱼᱟ᱾ ᱚᱱᱟ ᱵᱟᱵᱚᱫ ᱛᱮᱜᱮ ᱡᱟᱦᱟᱸ ᱠᱳᱞᱠᱟᱛᱟ ᱨᱮ ᱢᱤᱫ ᱢᱟᱨᱟᱝ ᱯᱨᱳᱜᱨᱟᱢ ᱥᱮ ᱡᱚᱱᱚᱥᱚᱵᱷᱟ ᱥᱟᱯᱲᱟᱣ ᱟᱠᱟᱱᱟ, ᱚᱱᱟ ᱵᱟᱵᱚᱫ ᱛᱮᱜᱮ ᱦᱟᱸᱜ ᱥᱚᱦᱚᱨ ᱥᱮᱴᱮᱨ ᱦᱩᱭᱩᱜ ᱠᱟᱱᱟ ᱚᱸᱰᱮ᱾ ᱛᱚ ᱱᱤᱛᱚᱜ ᱯᱷᱤᱞᱦᱟᱞ ᱟᱞᱮ ᱫᱟᱠᱟ ᱞᱮ ᱡᱚᱢᱮᱜᱼᱟ ᱱᱚᱣᱟ ᱠᱷᱚᱲᱜᱚᱯᱩᱨ ᱨᱮ᱾ ᱢᱚᱴᱟᱢᱩᱴᱤ 1 ᱵᱟᱡᱟᱜ ᱠᱟᱱᱟ, 1 ᱚᱵᱷᱟᱨ ᱟᱠᱟᱱᱟ ᱦᱚᱭᱛᱳ᱾ ᱦᱳᱭ, ᱛᱚ ᱪᱚᱞᱚ ᱵᱚᱱ ᱜᱟᱯᱟᱱᱟᱜ ᱯᱨᱳᱜᱨᱟᱢ ᱵᱚᱱ ᱧᱮᱞ ᱥᱟᱸᱜᱮᱭᱟ, ᱪᱮᱫ ᱠᱚᱵᱚᱱ ᱫᱮᱠᱷᱟᱣ ᱫᱟᱲᱮᱭᱟᱵᱚᱱ ᱠᱟᱱᱟ᱾ ᱦᱳᱭ, ᱟᱨ ᱥᱟᱶᱛᱮ ᱦᱚᱸᱜᱼᱚᱭ ᱵᱚᱱ ᱧᱮᱞᱮᱫ ᱠᱚᱣᱟ ᱱᱚᱰᱮ ᱦᱟᱸᱜ ᱱᱩᱱᱟᱹᱜ ᱜᱟᱱ ᱜᱚᱢᱠᱮ ᱟᱞᱮ ᱥᱮᱴᱮᱨ ᱢᱮᱱᱟᱜ ᱟᱠᱟᱫ ᱞᱮᱭᱟ᱾ ᱟᱨ ᱟᱹᱰᱤ ᱜᱟᱱ ᱧᱤᱫᱟᱹ ᱠᱟᱱᱟ, ᱟᱨ ᱱᱤᱛᱚᱜ ᱩᱱᱟᱹᱜ ᱜᱟᱱ ᱥᱚᱵᱽᱡᱤ ᱩᱛᱩ ᱦᱚᱸ ᱵᱟᱭ ᱧᱟᱢᱚᱜ ᱠᱟᱱᱟ, ᱫᱟᱹᱞ ᱨᱟᱥᱮ ᱟᱨ ᱱᱚᱣᱟ ᱪᱮᱫ ᱟᱹᱞᱩ ᱨᱮᱭᱟᱜ ᱞᱮᱴᱚ ᱠᱚ ᱮᱢ ᱠᱟᱜ ᱞᱮᱭᱟ᱾ ᱦᱳᱭ, ᱟᱨ ᱱᱚᱣᱟ ᱢᱟᱹᱨᱤᱪ ᱦᱚᱸ ᱢᱚᱡᱽ ᱵᱟᱝ ᱧᱮᱞᱚᱜ ᱠᱟᱱᱟ ᱦᱟᱸᱜ᱾ ᱟᱨ ᱱᱚᱜᱼᱚᱭ ᱡᱚᱢ ᱞᱮ ᱫᱩᱲᱩᱵ ᱠᱟᱱᱟ᱾ ᱡᱟᱭᱦᱳᱠ, ᱟᱨ ᱜᱟᱯᱟ ᱦᱟᱸᱜ ᱱᱚᱣᱟ ᱠᱳᱞᱠᱟᱛᱟ ᱵᱟᱡᱟᱨ ᱨᱮᱱᱟᱜ ᱞᱮ ᱩᱫᱩᱜ ᱟᱯᱮᱭᱟ᱾ ᱥᱳ ᱜᱟᱭᱤᱥ, ᱯᱷᱟᱭᱱᱟᱞᱤ ᱵᱚᱱ ᱧᱮᱞ ᱧᱟᱢᱮᱫᱼᱟ ᱱᱤᱛᱚᱜ ᱟᱞᱮ ᱡᱟᱦᱟᱸ ᱫᱚ ᱦᱳᱭ, ᱥᱟᱹᱜᱩᱱ ᱥᱮᱛᱟᱜ ᱥᱟᱶᱛᱮ ᱡᱚᱦᱟᱨ᱾ ᱟᱨ ᱟᱞᱮ ᱱᱚᱜᱼᱚᱭ ᱱᱤᱛᱚᱜ ᱞᱮ ᱟᱬᱜᱚ ᱠᱟᱱᱟ, ᱯᱮᱞᱟᱞ ᱦᱟᱣᱲᱟ ᱨᱮ ᱦᱮᱱᱟᱜ ᱞᱮᱭᱟ ᱱᱚᱜᱼᱚᱭ᱾ ᱟᱨ ᱱᱤᱛᱚᱜ ᱠᱟᱹᱴᱤᱡ ᱟᱞᱮ ᱱᱚᱰᱮ ᱠᱟᱹᱴᱤᱡ ᱞᱮ ᱱᱟᱥᱛᱟ ᱵᱟᱲᱟᱜᱼᱟ, ᱪᱟ ᱠᱚ, ᱵᱨᱟᱥ ᱠᱚ, ᱵᱨᱟᱥ ᱵᱟᱲᱟ ᱠᱟᱛᱮ, ᱪᱟ ᱱᱟᱥᱛᱟ ᱵᱟᱲᱟ ᱠᱟᱛᱮ, ᱩᱥᱠᱮ ᱵᱟᱫ ᱱᱚᱛᱮᱱᱟᱜ ᱠᱟᱹᱢᱤ ᱦᱚᱨᱟ ᱡᱟᱦᱟᱸ ᱦᱟᱸᱜ, ᱚᱱᱟ ᱞᱮ ᱮᱛᱚᱦᱚᱵᱟ᱾ ᱥᱳ ᱜᱟᱭᱤᱥ, ᱯᱷᱟᱭᱱᱟᱞᱤ ᱱᱤᱛᱚᱜ ᱟᱞᱮ ᱡᱟᱦᱟᱸ ᱫᱚ ᱢᱮᱛᱟᱜ ᱠᱟᱱᱟ ᱠᱚ ᱦᱟᱣᱲᱟ ᱵᱨᱤᱡᱽ, ᱢᱮᱱᱫᱚ ᱨᱚᱵᱤᱱᱫᱨᱚ ᱥᱮᱛᱩ᱾ ᱛᱚ ᱱᱚᱣᱟ ᱨᱚᱵᱤᱱᱫᱨᱚ ᱥᱮᱛᱩ ᱨᱮᱱᱟᱜ ᱡᱟᱦᱟᱸ ᱞᱟᱛᱟᱨ ᱱᱟᱠᱷᱟ ᱨᱮᱜᱮ ᱱᱚᱰᱮ ᱠᱟᱹᱴᱤᱡ ᱛᱩᱯᱩ ᱵᱟᱲᱟ ᱦᱩᱭᱱᱟ᱾ ᱟᱹᱰᱤ ᱩᱛᱟᱹᱨ ᱦᱚᱲ ᱠᱚ ᱛᱩᱯᱩᱜ ᱠᱟᱱᱟ, ᱧᱮᱧᱟᱢᱮᱫ ᱠᱚᱣᱟ ᱵᱚᱱ, ᱱᱩᱠᱩ ᱵᱚᱱ ᱧᱮᱞᱮᱫ ᱠᱚᱣᱟ᱾ ᱛᱚ ᱡᱟᱭᱦᱳᱠ, ᱛᱮᱦᱮᱧ ᱦᱮᱡ ᱨᱮᱱᱟᱜ ᱵᱤᱥᱚᱭ ᱫᱚ ᱱᱚᱣᱟ ᱠᱟᱱ ᱜᱮᱭᱟ, ᱢᱟᱠᱥᱟᱫ ᱫᱚ ᱱᱚᱣᱟ ᱠᱟᱱ ᱜᱮᱭᱟ, ᱵᱟᱲᱟᱭ ᱜᱮᱭᱟᱵᱚᱱ ᱛᱮᱦᱮᱧ ᱫᱚ 30ᱥᱮ ᱡᱩᱱ, ᱡᱟᱦᱟᱸ ᱫᱚ ᱟᱵᱚᱣᱟᱜ ᱟᱜᱟᱢ ᱨᱮ ᱱᱟᱜᱟᱢ ᱨᱮ ᱟᱹᱰᱤ ᱜᱟᱱ ᱜᱮ ᱡᱚᱲᱟᱣ ᱢᱮᱱᱟᱜᱼᱟ ᱟᱵᱚᱣᱟᱜ ᱦᱤᱥᱴᱳᱨᱤᱠᱮᱞ ᱡᱟᱦᱟᱸ ᱛᱤᱱᱟᱹᱜ ᱠᱟᱹᱢᱤ ᱠᱟᱹᱥᱱᱤ ᱠᱚ ᱦᱩᱭ ᱥᱟᱹᱛ ᱟᱠᱟᱱᱟ᱾ ᱟᱫᱚ ᱛᱮᱦᱮᱧ ᱵᱚᱱ ᱧᱮᱞᱟ ᱡᱮ ᱟᱹᱰᱤ ᱢᱟᱨᱟᱝ ᱢᱤᱫᱴᱮᱱ ᱠᱳᱞᱠᱟᱛᱟ ᱱᱟᱜᱟᱨ ᱨᱮ ᱥᱮ ᱱᱚᱣᱟ ᱢᱟᱨᱟᱝ ᱱᱟᱜᱟᱨ ᱨᱮ ᱟᱹᱰᱤ ᱢᱟᱨᱟᱝ ᱢᱤᱫᱴᱮᱱ ᱯᱨᱳᱜᱨᱟᱢ ᱥᱟᱹᱛ ᱥᱟᱯᱲᱟᱣ ᱟᱠᱟᱱᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱩᱨᱩᱢᱩᱴᱩ ᱛᱮ ᱥᱮ ᱡᱟᱦᱟᱸᱭ ᱫᱚ ᱯᱟᱹᱨᱥᱤ ᱡᱤᱛᱠᱟᱹᱨᱤᱭᱟᱹ ᱠᱚ ᱢᱮᱛᱟᱭ ᱠᱟᱱ ᱢᱟᱹᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱟᱹᱭᱩᱨ ᱥᱩᱛᱩᱜ ᱛᱮ᱾ ᱛᱚ ᱫᱮᱞᱟ ᱵᱚᱱ ᱢᱟᱲᱟᱝ ᱥᱮᱫ ᱞᱮ ᱧᱮᱞ ᱥᱟᱸᱜᱮᱭᱟᱵᱚᱱᱟ ᱥᱮ ᱵᱚᱱ ᱧᱮᱞᱟ ᱡᱚᱛᱚ ᱠᱚᱛᱮ ᱜᱮ ᱡᱮ ᱪᱮᱫ ᱠᱚ ᱯᱨᱳᱜᱨᱟᱢ ᱥᱟᱹᱛ ᱥᱟᱯᱲᱟᱣ ᱟᱠᱟᱱᱟ ᱟᱨ ᱪᱮᱫ ᱠᱚ ᱦᱩᱭ ᱥᱟᱹᱛᱚᱜ ᱠᱟᱱᱟ᱾ ᱛᱚ ᱢᱟ ᱮᱱᱠᱷᱟᱱ ᱱᱤᱛᱚᱜ ᱫᱷᱟᱹᱵᱤᱡ ᱫᱚ ᱱᱚᱣᱟ ᱜᱚᱝᱜᱟ, ᱱᱚᱣᱟ ᱨᱚᱵᱤᱱᱫᱨᱚ ᱥᱮᱛᱩ ᱠᱷᱚᱱᱟᱜ ᱫᱚ ᱱᱤᱱᱟᱹᱜ ᱦᱟᱹᱵᱤᱡ ᱜᱮ᱾ ᱛᱚ ᱢᱟ ᱮᱱᱠᱷᱟᱱ ᱥᱟᱱᱟᱢ ᱠᱚ ᱵᱟᱭ ᱵᱟᱭ᱾ ᱦᱳᱭ, ᱥᱟᱱᱟᱢ ᱠᱚ ᱡᱚᱦᱟᱨ᱾ ᱱᱚᱜᱼᱚᱭ ᱱᱤᱛᱚᱜ ᱦᱟᱣᱲᱟ ᱱᱚᱰᱮ ᱥᱴᱮᱥᱚᱱ ᱞᱮ ᱟᱬᱜᱚ ᱠᱟᱱᱟ᱾ ᱱᱤᱛᱚᱜ ᱟᱵᱚ ᱱᱚᱰᱮ ᱵᱤᱥᱥᱚ ᱥᱟᱨᱱᱟ ᱫᱷᱚᱨᱚᱢ ᱥᱚᱢᱢᱮᱞᱚᱱ ᱢᱮᱱᱟᱜᱼᱟ ᱵᱨᱤᱜᱮᱰ ᱢᱚᱭᱫᱟᱱ ᱨᱮ᱾ ᱱᱤᱛᱚᱜ ᱦᱟᱣᱲᱟ ᱱᱚᱰᱮ ᱦᱳᱴᱮᱞ ᱨᱮ ᱢᱮᱱᱟᱜ ᱞᱮᱭᱟ, ᱫᱟᱠᱟ ᱡᱚᱢ ᱠᱟᱛᱮ ᱦᱟᱸᱜ ᱚᱱᱛᱮ ᱞᱮ ᱪᱟᱞᱟᱜᱼᱟ᱾ ᱱᱚᱜᱼᱚᱭ ᱦᱳᱴᱮᱞ ᱞᱮ ᱵᱚᱞᱚ ᱟᱠᱟᱱᱟ, ᱟᱨ ᱫᱩᱲᱩᱵ ᱟᱠᱟᱱᱟ ᱡᱚᱢ ᱞᱟᱹᱜᱤᱫ ᱛᱮ᱾ ᱱᱚᱜᱼᱚᱭ ᱟᱞᱮ ᱱᱤᱛᱚᱜ ᱯᱮ ᱧᱮᱞᱮᱫ ᱞᱮ ᱦᱟᱣᱲᱟ ᱵᱨᱤᱡᱽ ᱪᱮᱛᱟᱱ ᱨᱮ ᱢᱮᱱᱟᱜ ᱞᱮᱭᱟ᱾ ᱱᱚᱸᱰᱮ ᱠᱷᱚᱱ ᱞᱮ ᱛᱟᱲᱟᱢ ᱠᱟᱜᱼᱟ ᱱᱚᱣᱟ ᱵᱨᱤᱜᱮᱰ ᱢᱚᱭᱫᱟᱱ᱾ ᱟᱨ ᱟᱹᱰᱤ ᱥᱟᱸᱜᱮ ᱦᱚᱲ, ᱟᱹᱰᱤ ᱥᱟᱸᱜᱮ ᱱᱚᱜᱼᱚᱭ ᱛᱟᱭᱚᱢ ᱥᱮᱱ ᱢᱮᱱᱟᱜ ᱠᱚᱜᱮᱭᱟ, ᱟᱨ ᱞᱟᱦᱟ ᱥᱮᱱ ᱟᱹᱰᱤ ᱡᱮᱞᱮᱧ ᱢᱮᱱᱟᱜ ᱟᱠᱟᱜᱼᱟ, ᱟᱹᱰᱤ ᱡᱮᱞᱮᱧ ᱠᱚ ᱞᱟᱭᱤᱱ ᱟᱠᱟᱜᱼᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱨ ᱟᱞᱮ ᱱᱚᱜᱼᱚᱭ ᱠᱟᱹᱴᱤᱡ ᱞᱮ ᱛᱟᱭᱚᱢ ᱧᱚᱜ ᱠᱟᱱᱟ ᱫᱟᱠᱟ ᱡᱚᱢ ᱠᱷᱟᱹᱛᱤᱨ ᱛᱮ᱾ ᱦᱳᱴᱮᱞ ᱠᱚ ᱟᱹᱰᱤ ᱵᱷᱤᱲ ᱠᱟᱱᱟ ᱭᱟ᱾ ᱟᱨ ᱱᱚᱝᱠᱟ ᱜᱮ ᱦᱟᱸᱜ ᱢᱟ, ᱟᱨ ᱱᱚᱜᱼᱚᱭ ᱱᱚᱛᱮ ᱜᱚᱝᱜᱟ᱾ अमर रहे, अमर रहे, अमर रहे। शहीद सिद्धू मुर्मू अमर रहे, अमर रहे, अमर रहे। विद्रोह महानायक सिद्धू मुर्मू अमर रहे, अमर रहे, अमर रहे। विद्रोह महानायक सिद्धू मुर्मू अमर रहे, अमर रहे, अमर रहे। शहीद सिद्धू मुर्मू अमर रहे, अमर रहे, अमर रहे। ᱟᱹᱰᱤ ᱟᱭᱢᱟ ᱥᱟᱨᱦᱟᱣ ᱟᱨ ᱥᱟᱱᱟᱢ ᱠᱚ ᱡᱚᱦᱟᱨ᱾ ᱢᱟ ᱟᱫᱚ ᱱᱤᱛᱚᱝ ᱫᱚ ᱫᱤᱥᱚᱢ ᱯᱟᱨᱜᱟᱱᱟ ᱡᱟᱦᱟᱸᱭ ᱵᱚᱭᱫᱚᱱᱟᱛᱷ ᱦᱟᱸᱥᱫᱟ ᱟᱵᱮᱱ᱾ ᱚᱠᱟ ᱠᱚᱨᱮ ᱪᱚ᱾ ᱫᱟᱜ ᱵᱷᱤᱛᱤᱨ ᱨᱮ ᱯᱟᱝᱠᱷᱟ ᱥᱮ ᱟᱹᱪᱩᱨ ᱛᱮ ᱥᱚᱢᱚᱭ ᱦᱟᱛᱟᱣ ᱠᱟᱱᱟ ᱥᱮ ᱵᱟᱝ? ᱥᱯᱤᱰ ᱛᱮ᱾ ᱜᱚᱢᱠᱮ ᱵᱚᱱ ᱧᱮᱧᱟᱢᱮ ᱠᱟᱱᱟ, ᱱᱚᱣᱟ ᱜᱚᱲᱵᱮᱛᱷᱟ ᱨᱮᱱ᱾ ᱟᱨ ᱠᱤᱪᱷᱩ ᱫᱤᱱ ᱢᱟᱲᱟᱝ ᱜᱮ ᱦᱟᱸᱜ ᱢᱤᱫᱴᱮᱱ ᱥᱮᱨᱮᱧ ᱨᱤᱞᱤᱡᱽ ᱠᱟᱜᱼᱟ᱾ ᱦᱳᱭ, ᱡᱚᱦᱟᱨ, ᱡᱚᱦᱟᱨ᱾ ᱦᱳᱭ, ᱟᱨ ᱦᱟᱸᱜ ᱵᱚᱱ ᱩᱨᱩᱢ ᱜᱮᱭᱟ᱾ ᱦᱳᱭ, ᱟᱨ ᱱᱚᱜᱼᱚᱭ, ᱟᱨ ᱱᱚᱰᱮ ᱦᱟᱸᱜ ᱟᱞᱮ ᱞᱮ ᱫᱮᱡ ᱠᱟᱱᱟ, ᱱᱚᱣᱟ ᱨᱮᱭᱟᱜ ᱡᱟᱫᱟ ᱵᱷᱟᱲᱟ ᱫᱚ ᱵᱟᱝ ᱠᱟᱱᱟ, ᱳᱭ 6 ᱴᱟᱠᱟ᱾ 6 ᱴᱟᱠᱟ ᱯᱟᱨ ᱯᱤᱥ᱾ ᱦᱮᱸ, ᱯᱟᱨ ᱯᱤᱥ 6 ᱴᱟᱠᱟ ᱠᱟᱛᱮ᱾ ᱟᱨ ᱡᱟᱭᱦᱳᱠ, ᱫᱮᱞᱟ ᱚᱱᱟ ᱵᱚᱱ ᱧᱮᱞ ᱞᱮᱜᱮ᱾ ᱱᱚᱜᱼᱚᱭ ᱩᱱᱟᱹᱜ ᱦᱚᱲ ᱥᱮᱸᱜᱮ ᱯᱮᱴᱮ᱾ ᱱᱚᱜᱼᱚᱭ ᱱᱚᱛᱮ ᱞᱟᱜᱟᱜ ᱠᱟᱱᱟ᱾ ᱱᱚᱛᱮ ᱞᱮ ᱫᱮᱡᱚᱜᱼᱟ᱾ ᱜᱚᱢᱠᱮ ᱡᱚᱦᱟᱨ᱾ ᱱᱚᱜᱼᱚᱭ ᱱᱤᱛᱚᱜ ᱦᱟᱣᱲᱟ ᱞᱮ ᱪᱟᱞᱟᱜ ᱠᱟᱱᱟ, ᱱᱚᱰᱮ ᱵᱳᱴ ᱨᱮᱞᱮ ᱫᱮᱡ ᱟᱠᱟᱱᱟ᱾ ᱟᱫᱚ ᱱᱚᱜᱼᱚᱭ ᱜᱟᱹᱰᱤ, ᱚᱱᱟ ᱵᱳᱴ ᱨᱮᱜᱮ ᱢᱮᱱᱟᱜ ᱞᱮᱭᱟ᱾ ᱜᱟᱹᱰᱤ ᱠᱟᱱᱟ᱾ ᱫᱟᱜ ᱪᱮᱛᱟᱱ ᱨᱮ ᱢᱮᱱᱟᱜ ᱞᱮᱭᱟ᱾ ᱫᱟᱜ ᱪᱮᱛᱟᱱ ᱨᱮ ᱢᱮᱱᱟᱜ ᱞᱮᱭᱟ᱾ ᱵᱳᱴ ᱨᱮ ᱥᱮ ᱵᱟ ᱥᱤᱯ ᱠᱚ ᱡᱟᱦᱟᱸ ᱠᱚ ᱢᱮᱛᱟᱜᱼᱟ᱾ ᱦᱮᱸ᱾ ᱵᱟᱹᱭ ᱵᱟᱹᱭ ᱛᱮ ᱞᱟᱦᱟᱜ ᱠᱟᱱᱟ ᱦᱟᱸᱜ᱾ ᱟᱨ ᱦᱟᱱᱟ ᱛᱟᱭᱚᱢ ᱥᱮᱫ ᱵᱷᱤᱭᱩᱡᱽ ᱫᱚ ᱦᱟᱸᱜ ᱱᱤᱛᱚᱜ ᱧᱩᱛ ᱧᱚᱜ ᱠᱟᱱᱟ, ᱵᱟᱭ ᱧᱮᱞ ᱧᱟᱢᱚᱜ ᱠᱟᱱᱟ᱾ ᱴᱷᱤᱠ ᱜᱮᱭᱟ, ᱥᱩᱨ ᱧᱚᱜ ᱞᱮᱱᱜᱮ ᱟᱨᱚ ᱞᱮ ᱩᱫᱩᱜ ᱟᱯᱮᱭᱟ᱾